ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ᱾ ᱫᱩᱠ ᱵᱮᱣᱨᱟ ᱫᱚ ᱱᱚᱣᱟ ᱠᱟᱱᱟ, ᱟᱵᱚ ᱡᱷᱚᱛᱚ ᱦᱚᱲ ᱜᱮᱵᱚᱱ ᱵᱟᱰᱟᱭ ᱠᱟᱜ ᱠᱤᱱᱟ ᱵᱷᱚᱸᱡᱽ ᱠᱚᱭᱮᱞ ᱢᱚᱝᱜᱚᱞ ᱦᱟᱸᱥᱫᱟ ᱜᱚᱢᱠᱮ ᱛᱤᱠᱤᱱ᱾ ᱩᱱᱠᱤᱱ ᱦᱟᱸᱜ ᱟᱭᱢᱟ ᱜᱟᱱ ᱥᱮᱨᱮᱧ ᱠᱚᱵᱚᱱ ᱟᱸᱡᱚᱢ ᱠᱟᱜᱼᱟ, ᱟᱹᱰᱤ ᱫᱤᱱ ᱠᱷᱚᱱ ᱱᱚᱣᱟ ᱥᱟᱱᱛᱟᱲᱤ ᱤᱱᱰᱟᱥᱴᱨᱤ ᱨᱮ ᱢᱮᱱᱟᱜ ᱠᱟᱜ ᱠᱤᱱᱟ᱾ ᱛᱚ ᱩᱱᱠᱤᱱᱟᱜ ᱦᱟᱞᱚᱛ ᱱᱤᱛᱚᱜ ᱠᱟᱹᱴᱤᱡ ᱟᱹᱰᱤ ᱠᱷᱟᱨᱟᱯ ᱚᱵᱚᱥᱛᱟ ᱨᱮ ᱢᱮᱱᱟᱜ ᱠᱟᱜᱼᱟ᱾ ᱢᱮᱱᱫᱚ ᱮᱠᱥᱤᱰᱮᱱᱴ ᱦᱩᱭ ᱟᱠᱟᱱᱟ᱾ ᱮᱠᱥᱤᱰᱮᱱᱴ ᱫᱚ ᱵᱟᱵᱚᱱ ᱞᱟᱹᱭ ᱫᱟᱲᱮᱭᱟᱜᱼᱟ ᱛᱤᱱ ᱨᱮ ᱚᱠᱟ ᱚᱠᱛᱚ ᱨᱮ ᱦᱩᱭᱩᱜᱼᱟ᱾ ᱵᱟᱰᱟᱭ ᱠᱟᱛᱮ ᱫᱚ ᱚᱠᱚᱭ ᱦᱚᱸ ᱵᱟᱝ ᱮᱠᱥᱤᱰᱮᱱᱴ ᱥᱟᱱᱟ ᱠᱚᱣᱟ, ᱡᱮ ᱚᱠᱚᱭ ᱪᱟᱦᱟᱣᱟᱭ ᱤᱧᱤᱧ ᱪᱟᱞᱟᱜᱼᱟ ᱜᱟᱹᱰᱤ ᱨᱤᱧ ᱛᱟᱹᱠᱤᱡᱚᱜᱼᱟ, ᱥᱮ ᱚᱠᱚᱭ ᱪᱟᱦᱟᱣᱟᱭ ᱤᱧ ᱦᱟᱹᱛᱤ ᱴᱷᱮᱱᱤᱧ ᱞᱮᱵᱮᱫ ᱦᱚᱪᱚᱜᱼᱟ, ᱚᱠᱚᱭ ᱦᱚᱸ ᱵᱟᱠᱚ ᱪᱟᱦᱟᱣᱟ᱾ ᱢᱮᱱᱠᱷᱟᱱ ᱥᱤᱪᱩᱭᱮᱥᱚᱱ ᱜᱮ ᱴᱟᱴᱠᱟ ᱚᱱᱠᱟ ᱦᱤᱡᱩᱜᱼᱟ, ᱟᱵᱚ ᱥᱟᱞᱟᱜ ᱚᱱᱠᱟ ᱚᱜᱷᱚᱴᱚᱱ ᱜᱷᱚᱴᱟᱜᱼᱟ, ᱮᱴᱠᱮᱴᱚᱬᱮ ᱦᱩᱭᱩᱜᱼᱟ᱾ ᱟᱫᱚ ᱩᱱᱠᱤᱱ ᱥᱟᱞᱟᱜ ᱦᱚᱸ ᱚᱱᱠᱟᱱ ᱮᱴᱠᱮᱴᱚᱬᱮ ᱦᱩᱭ ᱟᱠᱟᱱᱟ, ᱢᱮᱱᱫᱚ ᱪᱷᱟᱫᱽ ᱪᱮᱛᱟᱱ ᱠᱷᱚᱱ ᱠᱤᱱ ᱧᱩᱨ ᱟᱠᱟᱱᱟ᱾ ᱛᱚ ᱯᱷᱟᱥᱴ ᱯᱷᱞᱳᱨ ᱡᱟᱦᱟᱸ ᱵᱚᱱ ᱞᱟᱹᱭᱮᱜᱼᱟ ᱢᱤᱫ ᱛᱟᱞᱟ ᱵᱤᱞᱰᱤᱝ, ᱛᱚ ᱢᱤᱫ ᱛᱟᱞᱟ ᱵᱤᱞᱰᱤᱝ ᱪᱮᱛᱟᱱ ᱠᱷᱚᱱ ᱠᱤᱱ ᱧᱩᱨ ᱟᱠᱟᱱᱟ᱾ ᱪᱤᱠᱟᱹ ᱛᱮᱠᱤᱱ ᱧᱩᱨ ᱮᱱᱟ, ᱪᱮᱫ ᱠᱤᱱ ᱪᱤᱠᱟᱹᱭᱮᱫ ᱛᱟᱦᱮᱸᱫ, ᱪᱮᱫ ᱵᱟᱝ, ᱚᱱᱟ ᱫᱚ ᱤᱢᱯᱚᱨᱴᱮᱱᱴ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱤᱭᱟᱹ ᱫᱚ ᱥᱟᱹᱨᱤ ᱠᱟᱱᱟ, ᱩᱱᱠᱤᱱ ᱪᱮᱛᱟᱱ ᱠᱷᱚᱱ ᱠᱤᱱ ᱧᱩᱨ ᱟᱠᱟᱱᱟ᱾ ᱧᱩᱨ ᱛᱟᱭᱚᱢ ᱦᱟᱸᱜ ᱡᱟᱦᱟᱸ ᱞᱮᱠᱟ ᱚᱵᱚᱥᱛᱟ ᱦᱩᱭ ᱠᱚᱜᱼᱟ, ᱚᱱᱟ ᱫᱚ ᱡᱷᱚᱛᱚ ᱦᱚᱲ ᱜᱮᱵᱚᱱ ᱵᱟᱲᱟᱭ ᱫᱟᱲᱮᱭᱟᱜ ᱠᱟᱱᱟ᱾ ᱚᱠᱟ ᱨᱮᱠᱤᱱ ᱵᱟᱡᱟᱣ ᱟᱠᱟᱱᱟ, ᱪᱤᱠᱟᱹ ᱛᱮᱠᱤᱱ, ᱢᱟᱱᱮ ᱛᱤᱱᱟᱹᱜ ᱡᱳᱨ ᱛᱮ ᱦᱟᱸᱜ ᱠᱤᱱ ᱵᱟᱡᱟᱣ ᱟᱠᱟᱱᱟ, ᱚᱱᱟ ᱫᱚ ᱰᱟᱠᱛᱚᱨ ᱜᱮ ᱦᱟᱸᱜ ᱠᱚ ᱞᱟᱹᱭ ᱫᱟᱲᱮᱭᱟᱜᱼᱟ᱾ ᱟᱵᱚ ᱱᱚᱝᱠᱟ ᱧᱮᱞ ᱛᱮᱢᱟ ᱵᱟᱵᱚᱱ ᱞᱟᱹᱭ ᱫᱟᱲᱮᱭᱟᱜᱼᱟ ᱱᱩᱭ ᱛᱤᱱᱟᱹᱜ ᱡᱳᱨ ᱛᱮ ᱵᱟᱡᱟᱣ ᱟᱠᱟᱱᱟ᱾ ᱛᱚ ᱚᱱᱟ ᱠᱷᱟᱹᱛᱤᱨ ᱩᱱᱠᱤᱱ ᱦᱟᱸᱜ ᱚᱲᱟᱜ ᱦᱚᱲ ᱥᱟᱶᱛᱮ ᱚᱱᱠᱟ ᱜᱮ ᱦᱚᱥᱯᱤᱴᱟᱞ ᱤᱫᱤ ᱦᱩᱭ ᱟᱠᱟᱱᱟ᱾ ᱟᱨ ᱵᱷᱩᱵᱚᱱᱮᱥᱚᱨ ᱨᱮ ᱱᱤᱛ ᱦᱟᱸᱜ ᱢᱮᱱᱟᱜ ᱠᱟᱜ ᱠᱤᱱᱟ ᱠᱤᱢᱥ ᱦᱚᱥᱯᱤᱴᱟᱞ ᱨᱮ᱾ ᱵᱟᱰᱟᱭ ᱜᱮᱭᱟᱵᱚᱱ ᱠᱚᱞᱤᱝᱜᱚ ᱤᱱᱥᱴᱤᱴᱤᱭᱩᱴ ᱚᱯᱷ ᱢᱮᱰᱤᱠᱮᱞ ᱥᱟᱭᱮᱱᱥ, ᱠᱤᱢᱥ᱾ ᱛᱚ ᱚᱱᱟ ᱦᱚᱥᱯᱤᱴᱟᱞ ᱨᱮ ᱢᱮᱱᱟᱜ ᱠᱟᱜ ᱠᱤᱱᱟ, ᱯᱨᱟᱭᱵᱷᱮᱴ ᱦᱚᱥᱯᱤᱴᱟᱞ ᱠᱟᱱᱟ, ᱪᱟᱨᱡᱮᱥ ᱠᱚ ᱟᱹᱰᱤ ᱜᱟᱱ ᱢᱮᱱᱟᱜ ᱠᱟᱜ ᱜᱮᱭᱟ ᱦᱟᱸᱜ᱾ ᱛᱚ ᱚᱸᱰᱮ ᱦᱟᱸᱜ ᱴᱨᱤᱴᱢᱮᱱᱴ ᱵᱟᱠᱷᱨᱟ ᱟᱹᱰᱤ ᱡᱳᱨᱥᱳᱨ ᱪᱷᱩᱴᱟᱹᱣ ᱦᱩᱭ ᱟᱠᱟᱱᱟ᱾ ᱛᱚ ᱩᱱᱠᱤᱱ ᱪᱤᱠᱟᱹᱛᱮ ᱞᱚᱜᱚᱱ ᱫᱷᱟᱨᱟ ᱠᱤᱱ ᱵᱮᱥ ᱨᱩᱣᱟᱹᱲᱚᱜ ᱢᱟ, ᱚᱱᱟ ᱵᱟᱠᱷᱨᱟ ᱡᱷᱚᱛᱚ ᱦᱚᱲ ᱜᱮ ᱦᱟᱸᱜ ᱠᱳᱥᱤᱥ ᱨᱮ ᱢᱮᱱᱟᱜ ᱠᱟᱜ ᱵᱚᱱᱟ, ᱪᱮᱥᱴᱟ ᱨᱮ ᱢᱮᱱᱟᱜ ᱵᱚᱱᱟ᱾ ᱛᱚ ᱚᱱᱠᱟ ᱜᱮ ᱟᱵᱚ ᱟᱠᱚᱣᱟᱜ ᱡᱟᱦᱟᱸ ᱟᱵᱚᱣᱟᱜ ᱢᱮᱱᱟᱜ ᱠᱟᱜ ᱚᱨᱜᱟᱱᱟᱭᱡᱮᱥᱚᱱ, ᱟᱠᱚᱣᱟᱜ ᱯᱟᱦᱴᱟ ᱠᱷᱚᱱ ᱦᱚᱸ ᱜᱚᱲᱚ ᱥᱚᱯᱚᱦᱚᱫ ᱛᱟᱦᱮᱱ ᱠᱟᱱᱟ᱾ ᱟᱨ ᱡᱟᱦᱟᱸ ᱛᱤᱱᱟᱹᱜ ᱜᱮ ᱟᱠᱚᱣᱟᱜ ᱢᱮᱢᱵᱚᱨ ᱠᱚ, ᱩᱱᱠᱩ ᱠᱚ ᱡᱷᱚᱛᱚ ᱦᱚᱲ ᱜᱚᱲᱚ ᱥᱚᱯᱚᱦᱚᱫ ᱵᱚᱱ ᱮᱢ ᱢᱟ᱾ ᱚᱱᱟ ᱥᱟᱞᱟᱜ ᱛᱮ ᱡᱟᱦᱟᱸ ᱟᱵᱚᱨᱮᱱ ᱯᱷᱮᱱᱥ ᱠᱚ ᱢᱮᱱᱟᱜ ᱠᱟᱜ ᱵᱚᱱᱟ, ᱯᱷᱮᱱᱥ ᱠᱚ ᱵᱮᱥ ᱢᱚᱱᱮᱛᱮ, ᱟᱹᱲᱤᱥ ᱟᱹᱯᱲᱤᱥ ᱢᱚᱱᱮ ᱵᱟᱝᱟ, ᱨᱟᱹᱜᱤ ᱟᱹᱲᱤᱥ ᱵᱟᱝᱟ, ᱵᱮᱥ ᱢᱚᱱᱮᱛᱮ ᱫᱩᱞᱟᱹᱲ ᱜᱚᱨᱚᱡᱽ ᱠᱚ ᱢᱮᱱᱟᱜ ᱛᱟᱵᱚᱱ ᱠᱷᱟᱱ ᱴᱷᱤᱠ ᱜᱮᱭᱟ, ᱥᱟᱦᱟᱡᱽᱡᱚ ᱨᱮᱱᱟᱜ ᱦᱟᱛ ᱵᱚᱱ ᱵᱚᱲᱦᱟᱣ ᱫᱟᱲᱮᱭᱟᱜᱼᱟ᱾ ᱯᱷᱳᱱ ᱯᱮ ᱱᱚᱢᱵᱚᱨ ᱠᱚ ᱟᱞᱮ ᱞᱮ ᱱᱚᱣᱟ ᱞᱮ ᱮᱢᱮᱜᱼᱟ, ᱰᱤᱥᱯᱞᱮᱭᱮᱜᱼᱟ ᱞᱮ᱾ ᱛᱚ ᱚᱱᱟ ᱯᱷᱳᱱ ᱯᱮ ᱱᱚᱢᱵᱚᱨ ᱠᱚᱨᱮ ᱟᱯᱮ ᱠᱚ ᱠᱤᱪᱷᱩ ᱠᱤᱪᱷᱩ ᱜᱚᱲᱚ ᱵᱚᱱ ᱮᱢ ᱫᱟᱲᱮᱭᱟᱜᱼᱟ᱾ ᱟᱹᱰᱤ ᱜᱟᱱ ᱵᱟᱝ ᱨᱮᱦᱚᱸ, ᱡᱟᱦᱟᱸ ᱛᱤᱱᱟᱹᱜ ᱥᱚᱢᱵᱚᱲᱚ ᱦᱤᱥᱟᱹᱵ ᱛᱮ ᱡᱟᱦᱟᱸ ᱛᱤᱱᱟᱹᱜ ᱵᱚᱱ ᱫᱟᱲᱮᱭᱟᱜᱼᱟ, ᱚᱠᱚᱭ ᱚᱠᱟ ᱞᱮᱠᱟᱭ ᱫᱟᱲᱮᱭᱟᱜ ᱠᱟᱱᱟᱭ, ᱚᱠᱚᱭ ᱛᱟᱨ 100 ᱴᱟᱠᱟᱭ ᱫᱟᱲᱮᱭᱟᱜᱼᱟᱭ, ᱚᱠᱚᱭ 5000 ᱮ ᱫᱟᱲᱮᱭᱟᱜᱼᱟᱭ, ᱚᱠᱚᱭ 10,000 ᱦᱚᱸᱭ ᱫᱟᱲᱮᱭᱟᱜᱼᱟᱭ, ᱚᱠᱚᱭ ᱛᱟᱨ 10-20 ᱴᱟᱠᱟ ᱦᱚᱸᱭ ᱫᱟᱲᱮᱭᱟᱜᱼᱟᱭ᱾ ᱡᱷᱚᱛᱚ ᱜᱮ ᱜᱚᱲᱚ ᱥᱚᱯᱚᱦᱚᱫ ᱡᱤᱱᱤᱥ ᱠᱟᱱᱟ᱾ ᱟᱫᱚ ᱚᱠᱚᱭ ᱚᱠᱟ ᱞᱮᱠᱟ ᱜᱚᱲᱚ ᱥᱚᱯᱚᱦᱚᱫ ᱵᱚᱱ ᱫᱟᱲᱮᱭᱟᱜᱼᱟ, ᱚᱱᱟ ᱦᱤᱥᱟᱹᱵ ᱛᱮᱵᱚᱱ ᱜᱚᱲᱚ ᱥᱚᱯᱚᱦᱚᱫ ᱠᱷᱟᱱ ᱟᱹᱰᱤ ᱵᱮᱥ ᱠᱟᱛᱷᱟ᱾ ᱫᱟᱲᱮᱭᱟᱜ ᱠᱷᱟᱱ ᱵᱚᱱ, ᱵᱟᱫᱽᱫᱷᱚ ᱫᱚ ᱦᱟᱸᱜ ᱵᱟᱝᱟ, ᱫᱟᱲᱮᱭᱟᱜ ᱠᱷᱟᱱ ᱵᱚᱱ᱾ ᱡᱩᱫᱤ ᱵᱟᱵᱚᱱ ᱫᱟᱲᱮᱭᱟᱜᱼᱟ, ᱚᱱᱟ ᱫᱚ ᱦᱟᱸᱜ ᱟᱵᱚᱣᱟᱜ ᱢᱟ ᱵᱟᱵᱚᱱ ᱪᱤᱠᱟᱹ ᱫᱟᱲᱮᱭᱟᱜᱼᱟ, ᱪᱮᱫᱟᱜ ᱥᱮ ᱚᱠᱚᱭ ᱦᱟᱸᱜ ᱮᱢ ᱥᱟᱱᱟᱭᱮ ᱠᱟᱱᱟ, ᱩᱱᱤ ᱢᱟ ᱦᱟᱸᱜ ᱮᱢᱚᱜ ᱜᱮᱭᱟ᱾ ᱟᱫᱚ ᱡᱤᱱᱤᱥ ᱦᱩᱭᱩᱜ ᱠᱟᱱᱟ, ᱚᱱᱮ ᱯᱩᱭᱞᱩ ᱨᱤᱧ ᱞᱟᱹᱭ ᱠᱮᱫ ᱞᱮᱠᱟ, ᱢᱟᱱᱮ ᱮᱴᱠᱮᱴᱚᱬᱮ ᱟᱨ ᱵᱟᱝ ᱮᱠᱥᱤᱰᱮᱱᱴ ᱫᱚ ᱞᱟᱹᱭ ᱠᱟᱛᱮ ᱫᱚ ᱵᱟᱝ ᱦᱩᱭᱩᱜᱼᱟ᱾ ᱛᱮᱦᱮᱧ ᱱᱤᱛᱚᱜ ᱟᱹᱞᱤᱧ ᱵᱮᱥ ᱢᱮᱱᱟᱜ ᱞᱤᱧᱟ, ᱟᱹᱞᱤᱧ ᱵᱟᱨ ᱯᱚᱫ ᱠᱟᱛᱷᱟ ᱞᱤᱧ ᱨᱚᱲᱮᱫᱼᱟ, ᱜᱟᱯᱟ ᱟᱹᱞᱤᱧ ᱥᱟᱞᱟᱜ ᱪᱮᱫ ᱦᱩᱭᱩᱜᱼᱟ, ᱪᱮᱫ ᱤᱱᱥᱤᱰᱮᱱᱴ ᱜᱷᱚᱴᱟᱜᱼᱟ, ᱚᱱᱟ ᱫᱚ ᱦᱟᱸᱜ ᱵᱟᱹᱞᱤᱧ ᱵᱟᱲᱟᱭ ᱠᱟᱜᱼᱟ᱾ ᱛᱟᱲᱟᱢ ᱛᱩᱞᱩᱡ ᱦᱚᱸ ᱛᱩᱢᱵᱩᱫ ᱟᱛᱮᱫ ᱵᱚᱦᱚᱜ ᱢᱟᱲᱚᱜ ᱛᱟᱹᱞᱤᱧᱟ᱾ ᱜᱟᱹᱰᱤ ᱛᱮ ᱵᱮᱥ ᱜᱮᱞᱤᱧ ᱪᱟᱞᱟᱜ ᱠᱟᱱᱟ, ᱴᱟᱴᱠᱟ ᱡᱟᱱᱛᱨᱤᱠ ᱛᱨᱩᱴᱤ ᱟᱨ ᱵᱟᱝ ᱜᱟᱹᱰᱤ ᱡᱩᱫᱤ ᱠᱷᱟᱨᱟᱯᱚᱜᱼᱟ, ᱵᱷᱤᱸᱫᱟᱹᱲ ᱫᱟᱲᱮᱭᱟᱜ ᱞᱤᱧ᱾ ᱠᱤᱝᱵᱟ ᱪᱟᱞᱟᱜ ᱠᱟᱱᱟᱞᱤᱧ ᱦᱚᱨᱛᱮ, ᱚᱠᱚᱭ ᱛᱟᱨ ᱯᱟᱹᱪᱷᱞᱟᱹ ᱠᱷᱚᱱᱮ ᱛᱟᱹᱠᱤᱡ ᱞᱤᱧᱟ, ᱵᱟᱠᱷᱟᱡ ᱦᱚᱭ ᱵᱟᱹᱨᱰᱩ ᱴᱟᱴᱠᱟ ᱦᱤᱡᱩᱜ ᱠᱟᱱᱟ, ᱦᱚᱭ ᱤᱫᱤ, ᱢᱟᱱᱮ ᱦᱚᱭ ᱚᱴᱟᱝ ᱤᱫᱤᱭᱮᱫ ᱠᱚᱣᱟᱭ, ᱵᱟᱠᱷᱟᱡ ᱚᱲᱟᱜ ᱨᱟᱹᱯᱩᱫᱚᱜ ᱠᱟᱱᱟ, ᱚᱲᱟᱜ ᱠᱟᱸᱛ ᱠᱚ ᱟᱠᱚ ᱪᱮᱛᱟᱱ ᱨᱮ ᱧᱩᱨᱩᱜ ᱠᱟᱱᱟ᱾ ᱱᱚᱝᱠᱟ ᱦᱚᱸ ᱟᱭᱢᱟ ᱜᱟᱱ ᱮᱴᱠᱮᱴᱚᱬᱮ ᱢᱮᱱᱟᱜ ᱠᱟᱜᱼᱟ, ᱵᱟᱵᱚᱱ ᱞᱟᱹᱭ ᱫᱟᱲᱮᱭᱟᱜᱼᱟ ᱚᱠᱟ ᱵᱤᱫᱟᱹᱞ ᱨᱮ ᱪᱮᱫ ᱦᱩᱭᱩᱜᱼᱟ ᱢᱮᱱᱛᱮ᱾ ᱟᱫᱚ ᱱᱚᱜᱼᱚ ᱱᱚᱣᱟ ᱠᱟᱛᱷᱟ ᱠᱟᱹᱴᱤᱡ ᱚᱨᱡᱮᱱᱴ ᱵᱮᱥᱤᱥ ᱛᱮᱞᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱟᱹᱞᱤᱧ ᱦᱚᱸ ᱱᱚᱣᱟ ᱠᱚ ᱞᱟᱹᱭ ᱫᱚ ᱦᱟᱸᱜ ᱨᱟᱹᱥᱠᱟᱹ ᱫᱚ ᱵᱟᱹᱞᱤᱧ ᱵᱩᱡᱷᱟᱹᱣᱮᱫᱼᱟ, ᱵᱟᱫᱽᱫᱷᱚᱜ ᱠᱟᱱᱟᱞᱤᱧ᱾ ᱥᱳᱥᱟᱞ ᱢᱤᱰᱤᱭᱟ ᱛᱮ ᱱᱚᱣᱟ ᱠᱷᱚᱵᱚᱨ ᱟᱹᱜᱩ ᱵᱟᱠᱷᱨᱟ ᱞᱤᱧ ᱵᱟᱫᱽᱫᱷᱚᱜ ᱠᱟᱱᱟ᱾ ᱠᱟᱛᱷᱟ ᱫᱚ ᱱᱚᱜᱼᱚ ᱱᱟ, ᱡᱮᱦᱮᱛᱩ ᱫᱟᱫᱟ ᱞᱮᱠᱟᱱ ᱦᱚᱲ ᱠᱟᱱᱟ ᱠᱤᱱ, ᱴᱚᱞᱟ ᱥᱩᱯᱩᱨ ᱥᱩᱯᱩᱨ ᱦᱚᱲ ᱠᱟᱱᱟ ᱠᱤᱱ, ᱛᱚ ᱱᱤᱱᱟᱹᱜ ᱫᱚ ᱫᱚᱨᱠᱟᱨᱚᱜ ᱠᱟᱱ ᱜᱮᱭᱟ ᱠᱟᱹᱴᱤᱡ ᱥᱳᱥᱟᱞ ᱢᱤᱰᱤᱭᱟ ᱨᱤᱧ ᱟᱹᱜᱩ ᱧᱚᱜ ᱠᱮᱭᱟ᱾ ᱪᱮᱫᱟᱜ ᱥᱮ ᱟᱭᱢᱟ ᱜᱟᱱ ᱵᱮᱥ ᱵᱮᱥ ᱦᱚᱲ ᱥᱳᱥᱟᱞ ᱢᱤᱰᱤᱭᱟ ᱠᱚ ᱯᱷᱚᱞᱳᱭᱮᱫᱼᱟ, ᱟᱹᱰᱤ ᱜᱟᱱ ᱦᱚᱲ ᱢᱮᱱᱟᱜ ᱠᱟᱜ ᱠᱚᱣᱟ, ᱟᱹᱰᱤ ᱜᱟᱱ ᱦᱚᱲ ᱴᱷᱮᱱ ᱠᱷᱚᱵᱚᱨ ᱵᱟᱝ ᱯᱟᱥᱱᱟᱜ ᱠᱟᱱᱟ, ᱛᱟᱭᱚᱢ ᱛᱮ ᱠᱷᱚᱵᱚᱨ ᱥᱮᱴᱮᱨᱚᱜᱼᱟ, ᱛᱟᱭᱚᱢ ᱛᱮᱠᱚ ᱞᱟᱹᱭᱟ, "ᱜᱚᱢᱠᱮ, ᱵᱟᱹᱵᱤᱱ ᱵᱟᱲᱟᱭ ᱦᱚᱪᱚ ᱞᱮᱫ ᱞᱤᱧᱟ, ᱟᱹᱞᱤᱧ ᱦᱚᱸ ᱟᱹᱰᱤ ᱡᱳᱨ, ᱢᱟᱱᱮ, ᱩᱱᱠᱤᱱ ᱨᱮᱱ ᱟᱹᱰᱤ ᱢᱟᱨᱟᱝ ᱯᱷᱮᱱ ᱠᱟᱱᱟᱞᱤᱧ, ᱟᱹᱞᱤᱧ ᱦᱚᱸ ᱜᱚᱲᱚ ᱥᱚᱯᱚᱦᱚᱫ ᱮᱢ ᱥᱟᱱᱟᱭᱮᱫ ᱞᱤᱧ ᱛᱟᱦᱮᱸᱫᱼᱟ, ᱢᱮᱱᱠᱷᱟᱱ ᱚᱱᱟ ᱚᱠᱛᱚ ᱯᱚᱞᱚᱢ ᱮᱱᱟ᱾" ᱛᱚ ᱦᱩᱭ ᱫᱟᱲᱮᱭᱟᱜᱼᱟ ᱤᱱᱟᱹ ᱯᱚᱨᱮ ᱵᱮᱥ ᱠᱟᱛᱮ ᱠᱤᱱ ᱨᱩᱣᱟᱹᱲ ᱦᱤᱡᱩᱜᱼᱟ᱾ ᱛᱚ ᱚᱱᱟ ᱠᱷᱟᱹᱛᱤᱨ ᱡᱟᱦᱟᱸ ᱛᱤᱱ ᱚᱠᱛᱚ ᱨᱮ ᱡᱟᱦᱟᱸᱭ ᱮᱴᱠᱮᱴᱚᱬᱮ ᱨᱮ ᱧᱩᱨ ᱠᱚᱜᱼᱟᱭ, ᱤᱱᱟᱹ ᱚᱠᱛᱚ ᱨᱮ ᱡᱩᱫᱤ ᱩᱱᱤ ᱵᱚᱱ ᱦᱮᱞᱯ ᱮᱭᱟ, ᱚᱱᱟ ᱦᱮᱞᱯ ᱨᱮᱱᱟᱜ ᱫᱚ ᱢᱚᱨᱡᱟᱫᱟ ᱟᱨ ᱵᱟᱝ ᱚᱱᱟ ᱨᱮᱱᱟᱜ ᱫᱚ ᱵᱷᱮᱞᱩ ᱛᱟᱦᱮᱱᱟ᱾ ᱢᱤᱫ ᱦᱚᱲ ᱵᱮᱥ ᱮᱱ ᱯᱚᱨᱮ, ᱤᱱᱟᱹ ᱯᱚᱨᱮ ᱚᱱᱟ ᱫᱚ ᱩᱱᱟᱹᱜ ᱵᱷᱮᱞᱩ ᱫᱚ ᱵᱟᱭ ᱵᱩᱡᱷᱟᱹᱜᱼᱟ᱾ ᱮᱴᱠᱮᱴᱚᱬᱮ ᱡᱚᱠᱷᱟᱜ ᱦᱮᱞᱯ ᱫᱚ ᱵᱷᱮᱞᱩ ᱵᱩᱡᱷᱟᱹᱜᱼᱟ᱾ ᱧᱮᱞ ᱛᱟᱵᱚᱱ ᱯᱮ, ᱢᱤᱫ ᱦᱚᱲᱟᱜ ᱵᱟᱯᱞᱟ ᱚᱲᱟᱜ ᱨᱮ ᱟᱞᱚᱵᱤᱱ ᱥᱮᱱᱚᱜᱼᱟ, ᱚᱱᱟ ᱨᱮᱫᱚ ᱩᱱᱟᱹᱜ ᱤᱢᱯᱚᱨᱴᱮᱱᱴ ᱫᱚ ᱵᱟᱝ ᱠᱟᱱᱟ, ᱵᱟᱹᱵᱤᱱ ᱪᱟᱞᱟᱜ ᱨᱮᱦᱚᱸ ᱴᱷᱤᱠ ᱴᱷᱟᱠ ᱜᱮᱭᱟ᱾ ᱢᱮᱱᱠᱷᱟᱱ ᱢᱤᱫ ᱦᱚᱲᱮ ᱜᱚᱡ ᱟᱠᱟᱱᱟᱭ, ᱛᱚ ᱚᱱᱟ ᱵᱷᱟᱸᱰᱟᱱ ᱚᱲᱟᱜ ᱨᱮ ᱵᱟᱠᱷᱟᱡ ᱫᱚ ᱜᱩᱡᱩᱜ ᱚᱠᱛᱚ ᱡᱩᱫᱤ ᱵᱟᱹᱵᱤᱱ ᱥᱮᱴᱮᱨᱚᱜᱼᱟ, ᱚᱱᱟ ᱫᱚ ᱠᱷᱟᱨᱟᱯ ᱠᱚ ᱢᱚᱱᱮ ᱵᱤᱱᱟ᱾ ᱢᱟᱱᱮ ᱢᱤᱫᱴᱟᱝ ᱱᱩᱭ ᱢᱤᱫᱴᱟᱝ ᱫᱚᱨᱚᱫ ᱦᱚᱸ ᱵᱟᱹᱱᱩᱜ ᱛᱟᱭᱟ ᱱᱩᱭ ᱪᱮᱛᱟᱱ ᱨᱮ, ᱦᱮᱡ ᱦᱚᱸ ᱵᱟᱭ ᱦᱮᱡ ᱞᱮᱱᱟ᱾ ᱱᱚᱜᱼᱚ ᱱᱚᱝᱠᱟ ᱡᱟᱦᱟᱸ ᱞᱮᱠᱟ ᱨᱮᱜᱮ ᱟᱵᱚ ᱚᱠᱛᱚ ᱠᱚ ᱚᱰᱚᱠ ᱠᱟᱛᱮᱫ ᱚᱱᱟ ᱡᱟᱭᱜᱟ ᱵᱚᱱ ᱥᱮᱴᱮᱨᱚᱜ ᱠᱟᱱ ᱜᱮᱭᱟ᱾ ᱛᱚ ᱨᱤᱥᱮᱱᱴᱞᱤ ᱢᱚᱝᱜᱚᱞ ᱫᱟ ᱛᱟᱹᱞᱤᱧ ᱦᱚᱸ ᱧᱮᱯᱮᱞ ᱦᱩᱭ ᱞᱮᱱ ᱜᱮᱭᱟ ᱢᱤᱫ ᱚᱱᱠᱟ ᱜᱮ ᱜᱚᱡ ᱚᱲᱟᱜ ᱨᱮ᱾ ᱢᱤᱫᱴᱟᱝ ᱵᱟᱵᱟ ᱦᱚᱲ ᱛᱟᱹᱠᱤᱱ, ᱢᱮᱱᱫᱚ ᱯᱮᱲᱟ ᱦᱚᱲ ᱵᱷᱤᱛᱤᱨ ᱨᱮ ᱩᱱᱠᱤᱱ ᱦᱟᱸᱜ ᱠᱤᱱ ᱵᱚᱸᱜᱟ ᱛᱟᱞᱟᱭᱮᱱᱟ, ᱧᱩᱛᱩᱢᱟᱱ ᱵᱟᱵᱟ ᱦᱚᱲ ᱜᱮ, ᱨᱟᱢᱪᱚᱸᱫᱽᱨᱚ ᱦᱟᱸᱥᱫᱟ ᱜᱚᱢᱠᱮ ᱛᱟᱹᱠᱤᱱ᱾ ᱛᱚ ᱚᱱᱟ ᱚᱠᱛᱚ ᱨᱮ ᱟᱹᱞᱤᱧ ᱫᱚ ᱦᱟᱸᱜ ᱧᱮᱯᱮᱞ, ᱚᱱᱟ ᱞᱟᱥᱴ ᱴᱟᱭᱤᱢ ᱧᱮᱯᱮᱞ ᱠᱟᱱ ᱛᱟᱹᱞᱤᱧᱟ᱾ ᱤᱱᱟᱹ ᱯᱚᱨᱮ ᱟᱹᱞᱤᱧ ᱦᱟᱸᱜ ᱵᱟᱹᱨᱯᱟᱫᱟ ᱥᱮᱫ ᱞᱤᱧ ᱦᱮᱡ ᱮᱱᱟ᱾ ᱩᱱᱠᱤᱱ ᱢᱟ ᱟᱹᱛᱩ ᱥᱮᱫ ᱨᱮᱜᱮ ᱠᱤᱱ ᱛᱟᱦᱮᱸ ᱠᱟᱱᱟ ᱟᱨ ᱵᱟᱝ ᱯᱨᱳᱜᱨᱟᱢ ᱠᱚᱠᱤᱱ ᱥᱮᱱ ᱵᱟᱲᱟᱜ ᱠᱟᱱ ᱛᱟᱦᱮᱸᱫ᱾ ᱟᱫᱚ ᱪᱷᱟᱫᱽ ᱪᱮᱛᱟᱱ ᱠᱷᱚᱡ ᱟᱞᱮ ᱥᱮᱫ ᱢᱟ ᱟᱹᱰᱤ ᱜᱟᱱ ᱦᱟᱹᱛᱤ, ᱯᱩᱨᱟᱹ ᱯᱷᱩᱞ ᱦᱟᱹᱛᱤ ᱮᱨᱤᱭᱟ᱾ ᱚᱱᱟ ᱠᱷᱟᱹᱛᱤᱨ ᱡᱷᱚᱛᱚ ᱫᱷᱟᱨᱟ ᱜᱮ ᱟᱞᱮ ᱫᱚ ᱪᱷᱟᱫᱽ ᱪᱮᱛᱟᱱ ᱨᱮᱜᱮ ᱞᱮ ᱜᱤᱛᱤᱡᱼᱟ, ᱟᱞᱮ ᱥᱮᱫ ᱨᱮᱱ ᱦᱚᱲ ᱫᱚ᱾ ᱢᱚᱝᱜᱚᱞ ᱫᱟ ᱛᱟᱠᱚ, ᱟᱞᱮ ᱢᱤᱫᱴᱟᱝ ᱴᱚᱞᱟ ᱥᱩᱯᱩᱨ ᱥᱩᱯᱩᱨ ᱡᱟᱦᱟᱸ ᱛᱤᱱᱟᱹᱜ ᱜᱮ ᱵᱟᱭᱱᱚ ᱫᱟᱭ ᱦᱩᱭᱮᱱ ᱠᱤ ᱨᱟᱢᱥᱟᱹᱭ ᱫᱟᱭ ᱦᱩᱭᱮᱱ, ᱱᱩᱠᱩ ᱠᱚᱫᱚ ᱟᱞᱮ ᱫᱚ ᱦᱟᱸᱜ ᱥᱩᱯᱩᱨ ᱥᱩᱯᱩᱨ ᱴᱚᱞᱟ, ᱜᱳᱯᱤᱱᱟᱛᱷ ᱦᱩᱭᱮᱱ, ᱱᱩᱠᱩ ᱠᱚ ᱟᱹᱛᱩ ᱫᱚ ᱦᱟᱸᱜ ᱟᱞᱮ ᱫᱚ ᱥᱩᱯᱩᱨ ᱥᱩᱯᱩᱨ ᱜᱮ ᱛᱟᱞᱮᱭᱟ᱾ ᱛᱚ ᱚᱱᱟ ᱠᱷᱟᱹᱛᱤᱨ ᱟᱞᱮ ᱮᱨᱤᱭᱟ ᱨᱮᱫᱚ ᱧᱤᱫᱟᱹ ᱟᱠᱟᱱ ᱨᱮᱜᱮ ᱪᱷᱟᱫᱽ ᱞᱮ ᱫᱮᱡᱚᱜᱼᱟ᱾ ᱚᱱᱠᱟ ᱜᱮ ᱦᱟᱸᱜ ᱡᱟᱦᱟᱸᱭ ᱠᱚ ᱪᱷᱟᱫᱽ ᱚᱲᱟᱜ ᱢᱮᱱᱟᱜᱼᱟ, ᱩᱱᱠᱩ ᱫᱚ ᱪᱷᱟᱫᱽ ᱜᱮᱠᱚ ᱫᱮᱡᱚᱜᱼᱟ᱾ ᱛᱚ ᱚᱱᱟ ᱪᱷᱟᱫᱽ ᱨᱮ ᱦᱟᱸᱜ ᱠᱚ ᱜᱤᱛᱤᱡ ᱠᱟᱱᱟ ᱡᱷᱚᱛᱚ ᱜᱮ᱾ ᱛᱚ ᱤᱱᱟᱹ ᱚᱠᱛᱚ ᱨᱮᱜᱮ ᱦᱟᱸᱜ ᱮᱴᱠᱮᱴᱚᱬᱮ ᱦᱩᱭ ᱟᱠᱟᱱᱟ, ᱢᱟᱱᱮ ᱪᱮᱫ ᱞᱤᱧ ᱞᱟᱹᱭᱟ, ᱵᱟᱝ ᱞᱟᱹᱭᱚᱜᱚᱜᱼᱟ ᱛᱤᱱᱨᱮ ᱮᱴᱠᱮᱴᱚᱬᱮ ᱦᱩᱭᱩᱜᱼᱟ᱾ ᱟᱫᱚ ᱪᱷᱟᱫᱽ ᱠᱷᱚᱡ ᱦᱟᱸᱜ ᱠᱤᱱ ᱧᱩᱨ ᱟᱠᱟᱱᱟ, ᱟᱹᱰᱤ ᱡᱳᱨ ᱜᱮ ᱡᱚᱠᱷᱚᱢ ᱦᱩᱭ ᱟᱠᱟᱱᱟ᱾ ᱚᱱᱟ ᱠᱷᱟᱹᱛᱤᱨ ᱡᱟᱦᱳ ᱱᱤᱛᱚᱜ ᱴᱨᱤᱴᱢᱮᱱᱴ ᱪᱟᱹᱞᱩ ᱟᱠᱟᱱᱟ, ᱪᱮᱫ ᱪᱤᱠᱟᱹᱜᱼᱟ ᱢᱟᱲᱟᱝ ᱥᱮᱫ ᱵᱟᱵᱚᱱ ᱞᱟᱹᱭ ᱫᱟᱲᱮᱭᱟᱜᱼᱟ᱾ ᱟᱫᱚ ᱚᱱᱟᱜᱮ ᱡᱷᱚᱛᱚ ᱦᱚᱲᱟᱜ ᱟᱥ ᱢᱮᱱᱟᱜᱼᱟ, ᱪᱚᱴ ᱪᱟᱸᱫᱚ ᱴᱷᱮᱡ ᱵᱚᱱ ᱱᱮᱦᱚᱨ ᱡᱚᱦᱟᱨᱚᱜᱼᱟ, ᱡᱮᱢᱚᱱ ᱩᱱᱠᱤᱱ ᱵᱮᱥ ᱛᱮᱜᱮ ᱞᱚᱜᱚᱱ ᱫᱷᱟᱨᱟ ᱠᱤᱱ ᱵᱮᱥ ᱨᱩᱣᱟᱹᱲᱚᱜᱼᱟ, ᱞᱚᱜᱚᱱ ᱫᱷᱟᱨᱟ ᱵᱮᱥ ᱠᱟᱛᱮ ᱟᱵᱚ ᱠᱚ ᱛᱟᱞᱟᱛᱮ ᱟᱨᱦᱚᱸ ᱠᱤᱱ ᱦᱤᱡᱩᱜᱼᱟ, ᱟᱵᱚ ᱠᱚᱠᱤᱱ ᱮᱱᱴᱟᱨᱴᱮᱱᱢᱮᱱᱴ ᱵᱚᱱᱟ᱾ ᱢᱮᱱᱫᱚ ᱩᱱᱠᱤᱱ ᱡᱟᱦᱟᱸ ᱛᱤᱱᱟᱹᱜ ᱟᱵᱚ ᱠᱚ ᱵᱟᱠᱷᱨᱟ ᱨᱟᱹᱥᱠᱟᱹ ᱦᱚᱪᱚ ᱠᱟᱜ ᱵᱚᱱᱟ ᱠᱤᱱ, ᱢᱟᱱᱮ ᱡᱟᱦᱟᱸ ᱛᱤᱱᱟᱹᱜ ᱥᱮᱨᱮᱧ ᱜᱮ ᱦᱟᱸᱜ ᱠᱤᱱ ᱥᱮᱨᱮᱧ ᱠᱟᱜᱼᱟ, ᱢᱟᱱᱮ ᱴᱨᱟᱰᱤᱥᱚᱱᱟᱞ ᱥᱤᱝᱜᱚᱨ ᱢᱮᱱᱛᱮ ᱵᱚᱱ ᱵᱟᱲᱟᱭ ᱠᱟᱜ ᱠᱤᱱᱟ, ᱵᱷᱚᱸᱡᱽ ᱠᱚᱭᱮᱞ ᱟᱠᱷᱭᱟ ᱵᱚᱱ ᱮᱢ ᱠᱟᱜ ᱠᱤᱱᱟ, ᱵᱷᱚᱸᱡᱽ ᱠᱚᱭᱮᱞ ᱢᱚᱝᱜᱚᱞ ᱦᱟᱸᱥᱫᱟ᱾ ᱛᱚ ᱩᱱᱠᱤᱱᱟᱜ ᱟᱹᱰᱤᱜᱟᱱ ᱚᱵᱚᱫᱟᱱ ᱢᱮᱱᱟᱜᱼᱟ ᱱᱚᱣᱟ ᱥᱟᱱᱛᱟᱲᱤ ᱡᱚᱜᱚᱛ ᱨᱮ᱾ ᱪᱮᱫᱟᱜ ᱥᱮ ᱥᱮᱨᱮᱧ ᱡᱩᱫᱤ ᱩᱱᱠᱤᱱ ᱩᱱ ᱥᱮᱫᱟᱭ ᱠᱷᱚᱱ ᱵᱟᱹᱠᱤᱱ ᱥᱮᱨᱮᱧ ᱟᱹᱜᱩ ᱠᱮᱭᱟ, ᱟᱵᱚᱣᱟᱜ ᱤᱱᱰᱟᱥᱴᱨᱤ ᱛᱟᱦᱮᱸ ᱠᱚᱜᱼᱟ ᱵᱟᱝ ᱛᱟᱦᱮᱸ ᱠᱚᱜᱼᱟ? ᱩᱱᱠᱤᱱ ᱧᱮᱞ ᱠᱟᱛᱮ ᱟᱹᱰᱤᱜᱟᱱ ᱱᱤᱛᱚᱜ ᱥᱤᱝᱜᱚᱨ ᱠᱚ ᱩᱰᱩᱠ ᱟᱠᱟᱱᱟ, ᱡᱟᱦᱟᱸ ᱛᱤᱱᱟᱹᱜ ᱜᱮ ᱥᱤᱝᱜᱚᱨ᱾ ᱛᱚ ᱩᱱᱠᱤᱱ ᱧᱮᱞ ᱠᱟᱛᱮ ᱩᱱᱠᱤᱱ ᱴᱷᱮᱡ ᱠᱷᱚᱡ ᱠᱚ, ᱢᱟᱱᱮ ᱱᱩᱠᱩ ᱠᱚ ᱤᱱᱥᱯᱟᱭᱟᱨ ᱟᱠᱟᱱᱟ᱾ ᱤᱱᱟᱹ ᱯᱚᱨᱮ ᱱᱚᱣᱟ ᱤᱱᱰᱟᱥᱴᱨᱤ ᱨᱮ ᱡᱟᱸᱜᱟ ᱠᱚ ᱫᱚᱦᱚ ᱠᱟᱜᱼᱟ, ᱢᱮᱱᱫᱚ ᱜᱩᱨᱩ ᱞᱮᱠᱟᱛᱮ ᱠᱚ ᱞᱟᱹᱭ ᱫᱟᱲᱮᱭᱟᱜᱼᱟ, ᱟᱨ ᱵᱟᱝ ᱱᱤᱛᱚᱜ ᱢᱟᱨᱮ ᱥᱤᱝᱜᱚᱨ ᱞᱮᱠᱟᱛᱮ ᱩᱱᱠᱤᱱ ᱢᱮᱱᱟᱜ ᱠᱟᱜ ᱠᱤᱱᱟ, ᱧᱩᱛᱩᱢ ᱠᱤᱱ ᱟᱨᱡᱟᱣ ᱠᱟᱜᱼᱟ᱾ ᱱᱤᱛ ᱦᱚᱸ ᱠᱟᱹᱢᱤ ᱪᱟᱹᱞᱩ ᱟᱠᱟᱱ ᱜᱮᱭᱟ, ᱡᱮ ᱱᱤᱛ ᱮᱡᱽ ᱦᱩᱭᱮᱱ ᱛᱟᱹᱠᱤᱱᱟ, ᱱᱤᱛ ᱫᱚᱠᱤᱱ ᱫᱩᱲᱩᱵ ᱫᱚᱦᱚ ᱟᱠᱟᱱᱟ, ᱵᱟᱝ᱾ ᱱᱤᱛᱚᱜ ᱦᱚᱸ ᱠᱟᱹᱢᱤ ᱫᱚᱠᱤᱱ ᱠᱟᱹᱢᱤᱭᱮᱫ ᱜᱮᱭᱟ, ᱥᱴᱩᱰᱤᱭᱳ ᱵᱷᱟᱨᱥᱚᱱ ᱦᱚᱸᱠᱤᱱ ᱥᱩᱴᱤᱝ ᱮᱫ ᱜᱮᱭᱟ, ᱥᱮᱨᱮᱧ ᱠᱤᱱ ᱨᱮᱠᱚᱨᱰᱤᱝ ᱮᱫ ᱜᱮᱭᱟ, ᱪᱟᱞᱟᱜ ᱠᱟᱱ ᱜᱮᱭᱟ ᱠᱤᱱ ᱥᱴᱮᱡᱽ ᱯᱨᱳᱜᱨᱟᱢ ᱦᱚᱸ, ᱥᱟᱶᱛᱮ ᱦᱚᱸ ᱟᱹᱰᱤ ᱜᱟᱱ ᱞᱮ ᱯᱨᱳᱜᱨᱟᱢ ᱠᱟᱜ ᱜᱮᱭᱟ᱾ ᱛᱚ ᱚᱱᱟ ᱠᱷᱟᱹᱛᱤᱨ ᱱᱮᱦᱚᱨ ᱡᱚᱦᱟᱨᱚᱜ ᱟᱹᱧ ᱥᱟᱱᱟᱢ ᱠᱚᱴᱷᱮᱡ ᱜᱮ, ᱜᱚᱲᱚ ᱥᱚᱯᱚᱦᱚᱫ ᱱᱚᱝᱠᱟᱱ ᱚᱠᱛᱚ ᱨᱮ ᱜᱚᱲᱚ ᱥᱚᱯᱚᱦᱚᱫ ᱵᱟᱠᱷᱨᱟ ᱛᱤ ᱡᱩᱫᱤ ᱵᱚᱱ ᱵᱚᱲᱦᱟᱣᱟ, ᱟᱹᱰᱤ ᱵᱮᱥᱚᱜᱚᱜᱼᱟ᱾ ᱡᱟᱦᱟᱸ ᱜᱮ, ᱡᱟᱦᱟᱸ ᱛᱤᱱᱟᱹᱜ ᱤᱧ ᱞᱟᱹᱭ ᱠᱮᱜᱼᱟ ᱯᱳᱭᱞᱳ ᱨᱮ, ᱡᱟᱦᱟᱸ ᱛᱤᱱᱟᱹᱜ ᱜᱮ ᱡᱟᱦᱟᱸᱭ ᱡᱟᱦᱟᱸ ᱞᱮᱠᱟ ᱵᱚᱱ ᱫᱟᱲᱮᱭᱟᱜᱼᱟ᱾ ᱥᱚᱢᱵᱚᱞ ᱫᱚ ᱡᱚᱛᱚ ᱦᱚᱲᱟᱜ ᱫᱚ ᱵᱟᱭ ᱥᱚᱢᱟᱱᱟ᱾ ᱚᱠᱚᱭ ᱛᱟᱨ ᱥᱮᱱᱴᱨᱟᱞ ᱜᱚᱵᱷᱚᱨᱱᱢᱮᱱᱴ ᱮ ᱪᱟᱹᱠᱨᱤ ᱠᱟᱜᱼᱟ, ᱚᱠᱚᱭ ᱛᱟᱨ ᱥᱴᱮᱴ ᱜᱚᱵᱷᱚᱨᱱᱢᱮᱱᱴ ᱮ ᱪᱟᱹᱠᱨᱤ ᱠᱟᱜᱼᱟ, ᱚᱠᱚᱭ ᱛᱟᱨ ᱵᱟᱹᱫᱽ ᱵᱟᱹᱭᱦᱟᱹᱲ ᱠᱟᱹᱢᱤ ᱪᱟᱞᱟᱜ ᱠᱟᱱᱟ, ᱩᱱᱤ ᱦᱚᱸ ᱯᱷᱮᱱ ᱠᱟᱱᱟᱭ, ᱦᱟᱹᱱᱤ ᱦᱚᱸ ᱯᱷᱮᱱ ᱠᱟᱱᱟᱭ᱾ ᱡᱩᱫᱤ ᱠᱤᱥᱟᱹᱬ ᱦᱚᱲ ᱯᱷᱮᱱ ᱵᱟᱝ ᱠᱚ ᱛᱟᱦᱮᱸ ᱠᱚᱜᱼᱟ, ᱡᱩᱫᱤ ᱪᱟᱹᱠᱨᱤ ᱦᱚᱲ ᱯᱷᱮᱱ ᱵᱟᱝ ᱠᱚ ᱛᱟᱦᱮᱸ ᱠᱚᱜᱼᱟ, ᱛᱚᱵᱮ ᱫᱚ ᱵᱮᱝᱜᱟᱞᱳᱨ ᱯᱨᱳᱜᱨᱟᱢ, ᱟᱥᱟᱢ ᱯᱨᱳᱜᱨᱟᱢ, ᱱᱮᱯᱟᱞ ᱯᱨᱳᱜᱨᱟᱢ, ᱵᱟᱝᱞᱟᱫᱮᱥ ᱯᱨᱳᱜᱨᱟᱢ, ᱫᱤᱞᱞᱤ ᱯᱨᱳᱜᱨᱟᱢ, ᱵᱚᱢᱵᱮ ᱯᱨᱳᱜᱨᱟᱢ ᱪᱤᱠᱟᱹ ᱛᱮᱠᱤᱱ ᱥᱮᱴᱮᱨ ᱮᱱᱟ? ᱜᱚᱢᱠᱮ ᱛᱤᱠᱤᱱ ᱫᱚ, ᱟᱵᱚ ᱫᱟᱫᱟ ᱛᱤᱠᱤᱱ ᱫᱚ ᱜᱚᱴᱟ ᱠᱤᱱ ᱪᱟᱞᱟᱣ ᱟᱠᱟᱱᱟ, ᱜᱚᱴᱟ ᱠᱚ ᱦᱚᱦᱚ ᱟᱠᱟᱫ ᱠᱤᱱᱟ᱾ ᱢᱮᱱᱫᱚ ᱥᱮᱬᱟ ᱥᱮᱬᱟ ᱦᱚᱲ, ᱡᱷᱚᱛᱚ ᱨᱚᱠᱚᱢ ᱚᱯᱷᱤᱥᱚᱨ ᱥᱟᱞᱟᱜ ᱩᱱᱠᱤᱱᱟᱜ ᱪᱤᱱᱦᱟᱹᱯ ᱢᱮᱱᱟᱜᱼᱟ, ᱡᱷᱚᱛᱚ ᱨᱚᱠᱚᱢ ᱚᱯᱷᱤᱥᱚᱨ ᱩᱱᱠᱤᱱ ᱨᱮᱱ ᱯᱷᱮᱱ ᱢᱮᱱᱟᱜ ᱠᱚᱣᱟ᱾ ᱚᱱᱟ ᱥᱟᱞᱟᱜ ᱛᱮ ᱟᱵᱚ ᱞᱮᱠᱟᱱ ᱠᱚ ᱟᱢ ᱟᱫᱢᱤ ᱡᱟᱦᱟᱸ ᱛᱤᱱᱟᱹᱜ ᱜᱮ ᱵᱟᱹᱫᱽ ᱵᱟᱹᱭᱦᱟᱹᱲ ᱨᱮ ᱠᱟᱹᱢᱤ ᱵᱟᱞᱟ, ᱡᱷᱚᱛᱚ ᱜᱮ ᱩᱱᱠᱤᱱ ᱨᱮᱱ ᱯᱷᱮᱱ ᱠᱟᱱᱟ ᱵᱚᱱ᱾ ᱛᱚ ᱚᱱᱟ ᱦᱤᱥᱟᱹᱵ ᱛᱮ ᱯᱷᱳᱱ ᱯᱮ ᱡᱩᱜᱽ ᱠᱟᱱᱟ, ᱱᱮᱛᱟᱨ ᱢᱟ ᱦᱟᱸᱜ ᱡᱷᱚᱛᱚ ᱦᱚᱲ ᱜᱮᱵᱚᱱ ᱤᱭᱩᱡᱮᱜᱼᱟ, ᱡᱷᱚᱛᱚ ᱦᱚᱲ ᱴᱷᱮᱡ ᱜᱮ ᱯᱟᱞᱮ ᱦᱟᱸᱜ 10, 20, 100 ᱚᱱᱠᱟᱱ ᱯᱩᱭᱥᱟᱹ ᱠᱚᱫᱚ ᱢᱮᱱᱟᱜ ᱵᱟᱲᱟ ᱠᱟᱜ ᱜᱮᱭᱟ᱾ ᱠᱟᱹᱴᱤᱡ ᱛᱟᱞᱟᱝ ᱡᱩᱫᱤ ᱟᱵᱚᱣᱟᱜ ᱱᱟᱥᱮ ᱱᱟᱥᱮ ᱰᱚᱱᱮᱴ ᱛᱮ ᱡᱩᱫᱤ ᱢᱤᱫ ᱦᱚᱲᱟᱜ ᱡᱤᱣᱤ ᱥᱮᱵᱚᱜᱼᱟ, ᱛᱚᱵᱮ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱚᱱᱠᱟ ᱢᱟ ᱯᱟᱱ ᱜᱩᱴᱠᱟᱹ ᱡᱚᱢ ᱛᱮ ᱦᱟᱱᱛᱮ ᱱᱟᱛᱮᱭᱮᱫᱼᱟ ᱵᱚᱱ ᱯᱩᱭᱥᱟᱹ ᱠᱚ, ᱡᱟᱦᱟᱸ ᱜᱮ ᱠᱚᱢ ᱯᱩᱭᱥᱟᱹ ᱠᱟᱛᱮ ᱨᱮᱦᱚᱸ ᱡᱩᱫᱤ ᱵᱚᱱ ᱡᱟᱣᱨᱟᱭᱟ, ᱚᱱᱟ ᱠᱚᱢ ᱠᱚᱢ ᱛᱮᱜᱮ ᱟᱹᱰᱤ ᱰᱷᱮᱨ ᱦᱩᱭᱩᱜᱼᱟ᱾ ᱟᱨ ᱡᱟᱦᱟᱸᱭ ᱠᱚᱴᱷᱮᱡ ᱢᱮᱱᱟᱜᱼᱟ ᱚᱞᱨᱮᱰᱤ, ᱩᱱᱠᱩ ᱫᱚ ᱰᱷᱮᱨ ᱠᱚ ᱮᱢᱟ, ᱪᱮᱫ ᱦᱚᱸ ᱚᱥᱩᱵᱤᱫᱷᱟ ᱵᱟᱹᱱᱩᱜᱼᱟ᱾ ᱡᱟᱦᱟᱸᱭ ᱠᱚᱴᱷᱮᱡ ᱵᱟᱹᱱᱩᱜᱼᱟ ᱠᱚᱢ᱾ ᱛᱚ ᱱᱚᱜᱼᱚ ᱱᱚᱣᱟ ᱠᱟᱛᱷᱟ ᱞᱤᱧ ᱥᱮᱭᱟᱨ ᱧᱚᱜ ᱠᱮᱜᱼᱟ, ᱟᱹᱰᱤ ᱫᱩᱠ ᱵᱮᱣᱨᱟ ᱠᱟᱱᱟ᱾ ᱟᱹᱰᱤ ᱢᱟᱲᱟᱝ ᱨᱮᱦᱚᱸ ᱵᱟᱹᱞᱤᱧ ᱵᱟᱲᱟᱭ ᱛᱟᱦᱮᱸᱜᱼᱟ, ᱱᱚᱜᱼᱚᱭ ᱡᱟᱥᱴ 15 ᱢᱤᱱᱤᱴ ᱢᱟᱲᱟᱝ ᱨᱮᱜᱮ ᱱᱚᱣᱟ ᱠᱷᱚᱵᱚᱨ ᱞᱤᱧ ᱟᱸᱡᱚᱢ ᱠᱮᱜᱼᱟ᱾ ᱟᱸᱡᱚᱢ ᱛᱟᱭᱚᱢ ᱥᱤᱫᱷᱟᱹ ᱞᱤᱧ ᱯᱷᱳᱱ ᱠᱮᱜᱼᱟ᱾ ᱛᱚ ᱵᱟᱭᱱᱚ ᱛᱤᱠᱤᱱ ᱠᱤᱱ ᱪᱟᱞᱟᱣ ᱟᱠᱟᱱᱟ ᱦᱟᱸᱰᱮ ᱵᱷᱩᱵᱚᱱᱮᱥᱚᱨ, ᱛᱚ ᱩᱱᱠᱤᱱ ᱦᱟᱸᱜ ᱦᱮᱱᱟᱜ ᱠᱤᱱᱟ ᱟᱵᱚ ᱢᱚᱝᱜᱚᱞ ᱫᱟ ᱛᱤᱠᱤᱱ ᱥᱟᱞᱟᱜ᱾ ᱛᱚ ᱯᱷᱳᱱ ᱠᱟᱛᱮ ᱞᱤᱧ ᱨᱚᱯᱚᱲ ᱵᱟᱲᱟᱭᱮᱱᱟ, ᱠᱚᱱᱰᱤᱥᱚᱱ ᱠᱚ ᱡᱮᱦᱮᱛᱩ ᱴᱨᱤᱴᱢᱮᱱᱴ ᱪᱟᱹᱞᱩ ᱟᱠᱟᱱᱟ, ᱟᱨ ᱡᱮᱦᱮᱛᱩ ᱯᱨᱟᱭᱵᱷᱮᱴ ᱦᱚᱥᱯᱤᱴᱟᱞ ᱦᱤᱥᱟᱹᱵ ᱛᱮ ᱜᱚᱲᱚ ᱥᱚᱯᱚᱦᱚᱫ ᱫᱚ ᱦᱟᱸᱜ ᱵᱚᱱ ᱠᱷᱚᱡᱚᱜ ᱠᱟᱱᱟ᱾ ᱱᱚᱣᱟ ᱫᱚ ᱦᱟᱸᱜ ᱟᱹᱠᱤᱱ ᱫᱚ ᱵᱟᱹᱠᱤᱱ ᱞᱟᱹᱭ ᱠᱮᱜᱼᱟ, ᱡᱮ ᱢᱚᱝᱜᱚᱞ ᱫᱟ ᱛᱤᱠᱤᱱ ᱫᱚ ᱵᱟᱹᱠᱤᱱ ᱞᱟᱹᱭᱮᱜᱼᱟ ᱡᱮ ᱤᱧ ᱜᱚᱲᱚᱣᱟᱹᱧ ᱯᱮ, ᱤᱢᱟᱹᱧ ᱯᱮ ᱯᱩᱭᱥᱟᱹ, ᱠᱟᱹᱴᱤᱡ ᱤᱧ ᱵᱟᱧᱪᱟᱣᱤᱧ ᱯᱮ, ᱵᱟᱹᱠᱤᱱ ᱞᱟᱹᱭᱮᱜᱼᱟ᱾ ᱟᱵᱚᱣᱟᱜ ᱢᱚᱱᱮ, ᱟᱵᱚ ᱯᱟᱦᱴᱟ ᱛᱮᱜᱮ ᱱᱚᱣᱟ ᱫᱚ ᱦᱟᱸᱜ ᱵᱚᱱ ᱞᱟᱹᱭᱮᱜᱼᱟ, ᱜᱚᱲᱚᱣᱟᱠᱤᱱᱟ ᱵᱚᱱ᱾ ᱡᱟᱦᱟᱸ ᱛᱤᱱᱟᱹᱜ ᱯᱷᱮᱱ ᱢᱮᱱᱟᱜ ᱵᱚᱱᱟ, ᱩᱱᱠᱤᱱᱟᱜ ᱥᱮᱨᱮᱧ ᱡᱟᱦᱟᱸ ᱛᱤᱱᱟᱹᱜ ᱦᱚᱲ ᱵᱚᱱ ᱠᱩᱥᱤ ᱠᱟᱣᱟᱜᱼᱟ, ᱜᱚᱲᱚᱣᱟᱠᱤᱱᱟ ᱵᱚᱱ ᱟᱵᱚ ᱯᱟᱦᱴᱟ ᱛᱮᱜᱮ᱾ ᱩᱱᱠᱤᱱᱟᱜ ᱫᱚ ᱪᱮᱫ ᱦᱚᱸ ᱱᱚᱣᱟ ᱨᱮᱫᱚ ᱞᱟᱹᱭ ᱫᱚ ᱵᱟᱹᱱᱩᱜ ᱠᱟᱜᱼᱟ᱾ ᱟᱨ ᱩᱱᱠᱤᱱ ᱫᱚ ᱱᱚᱣᱟ ᱵᱟᱨᱮᱛᱮ ᱵᱟᱰᱟᱭ ᱦᱚᱸ ᱵᱟᱹᱠᱤᱱ ᱵᱟᱰᱟᱭᱟ, ᱩᱱᱠᱤᱱ ᱢᱟ ᱦᱚᱥᱯᱤᱴᱟᱞ ᱨᱮ ᱦᱮᱱᱟᱜ ᱠᱤᱱᱟ᱾ ᱛᱚ ᱱᱚᱜᱼᱚ ᱱᱚᱣᱟ ᱠᱟᱛᱷᱟ ᱜᱤᱧ ᱥᱮᱭᱟᱨ ᱧᱚᱜ ᱠᱮᱜᱼᱟ᱾ ᱰᱤᱥᱯᱞᱮ ᱨᱮ ᱯᱷᱳᱱ ᱯᱮ ᱱᱚᱢᱵᱚᱨ ᱠᱚ ᱵᱷᱤᱡᱤᱵᱚᱞᱚᱜ ᱠᱟᱱᱟ, ᱚᱱᱟ ᱠᱚᱨᱮ ᱵᱚᱱ ᱵᱷᱮᱡᱟ ᱫᱟᱲᱮᱭᱟᱜᱼᱟ᱾ ᱛᱚ ᱴᱷᱤᱠ ᱜᱮᱭᱟ, ᱟᱹᱰᱤ ᱫᱩᱠ ᱵᱮᱣᱨᱟ ᱠᱟᱹᱴᱤᱡ ᱤᱧ ᱵᱟᱰᱟᱭ ᱦᱚᱪᱚ ᱠᱮᱫ ᱯᱮ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾